ᱦᱩᱭ ᱫᱟᱲᱮᱭᱟᱜᱼᱟ ᱟᱡᱟᱜ ᱚᱲᱟᱜ ᱨᱮ ᱥᱟᱨᱱᱟ ᱫᱷᱚᱨᱚᱢ ᱡᱷᱟᱱᱰᱟᱭ ᱵᱤᱫᱟ, ᱟᱡᱟᱜ ᱠᱟᱸᱛ ᱨᱮ ᱛᱷᱚᱲᱟ ᱥᱮᱸᱜᱮᱞ ᱨᱮᱭᱟᱜ ᱢᱤᱫ ᱵᱟᱨᱭᱟ ᱱᱟᱨᱟᱭ ᱚᱞ ᱠᱟᱜᱼᱟ᱾ ᱦᱚᱲ ᱠᱚ ᱴᱷᱤᱠᱟᱹᱭ ᱢᱟ ᱡᱮ ᱱᱚᱣᱟ ᱟᱹᱛᱩ ᱨᱮᱦᱚᱸ ᱢᱳᱢᱵᱟᱛᱤ ᱞᱮᱠᱟ ᱢᱤᱫ ᱦᱚᱲ ᱥᱮᱸᱜᱮᱞ ᱪᱮ ᱢᱟᱨᱥᱟᱞᱮ ᱦᱮᱡ ᱟᱠᱟᱱᱟ᱾ ᱚᱱᱠᱟᱜᱮ ᱵᱟᱨᱭᱟ ᱯᱚᱧᱪᱟᱭᱮᱛ ᱞᱟᱹᱜᱤᱫ ᱢᱤᱫ ᱦᱚᱲ, ᱵᱟᱨᱭᱟ ᱵᱞᱚᱠ ᱞᱟᱹᱜᱤᱫ ᱢᱤᱫ ᱦᱚᱲ, ᱯᱨᱚᱛᱮᱠ ᱯᱚᱧᱪᱟᱭᱮᱛ ᱞᱟᱹᱜᱤᱫ ᱢᱤᱫ ᱦᱚᱲ, ᱯᱨᱚᱛᱮᱠ ᱟᱹᱛᱩ ᱞᱟᱹᱜᱤᱫ ᱢᱤᱫ ᱦᱚᱲ᱾ ᱟᱫᱚ ᱱᱚᱣᱟ ᱢᱤᱢᱤᱫ ᱦᱚᱲ ᱫᱚ ᱴᱟᱣᱟᱨ ᱵᱚ ᱢᱮᱛᱟ ᱠᱚ ᱠᱟᱱᱟ, ᱪᱮ ᱠᱷᱩᱱᱴᱤ, ᱛᱟᱠᱤ ᱟᱵᱚᱣᱟᱜ ᱠᱟᱛᱷᱟ, ᱟᱵᱚᱣᱟᱜ ᱵᱤᱪᱟᱹᱨ, ᱟᱵᱚᱣᱟᱜ ᱠᱟᱹᱢᱤ ᱦᱚᱨᱟ, ᱥᱮᱸᱜᱮᱞ ᱥᱚᱢᱟᱡᱽ, ᱥᱮᱸᱜᱮᱞ ᱢᱟᱹᱡᱷᱤ ᱤᱛᱭᱟᱫᱤ ᱞᱟᱜᱮ ᱟᱹᱛᱩ ᱦᱟᱹᱵᱤᱡ ᱥᱮᱴᱮᱨᱚᱜ ᱢᱟ᱾ ᱟᱹᱛᱩ ᱨᱮᱜᱮ ᱟᱵᱚᱣᱟᱜ ᱫᱟᱲᱮ᱾ ᱞᱮᱠᱤᱱ ᱱᱤᱛ ᱫᱚ ᱧᱩᱛ ᱜᱮᱭᱟ, ᱟᱫ ᱜᱮᱭᱟ, ᱦᱚᱲ ᱵᱟᱠᱚ ᱵᱩᱡᱷᱟᱹᱣᱮᱫᱼᱟ᱾ ᱟᱨ ᱵᱟᱹᱲᱤᱡ ᱦᱚᱲ ᱠᱚᱜᱮ ᱟᱹᱛᱩ ᱠᱚ ᱪᱟᱞᱟᱣᱮᱫᱼᱟ᱾ ᱢᱤᱫ ᱞᱮᱠᱟ ᱫᱚ ᱵᱮᱥ ᱦᱚᱲ ᱫᱚ ᱵᱚᱛᱚᱨ ᱛᱮᱠᱚ ᱛᱷᱤᱨ ᱟᱠᱟᱱᱟ, ᱵᱟᱠᱷᱟᱱ ᱪᱮᱫ ᱞᱮ ᱪᱮᱠᱟᱭᱟ? ᱟᱫᱚ ᱤᱧᱟᱹᱜ ᱢᱮᱱ ᱨᱮᱭᱟᱜ ᱡᱮ ᱵᱷᱟᱜᱚᱞᱯᱩᱨ ᱡᱳᱱ ᱨᱮ ᱯᱩᱱᱭᱟᱹ ᱡᱤᱞᱟᱹ ᱨᱮ ᱡᱤᱞᱟᱹ ᱥᱚᱵᱷᱟᱯᱚᱛᱤ ᱟᱹᱫᱤᱵᱟᱹᱥᱤ ᱥᱮᱸᱜᱮᱞ ᱚᱵᱷᱤᱭᱟᱱ ᱱᱤᱭᱩᱠᱛ ᱠᱚᱯᱮ ᱟᱨ ᱩᱱᱤ ᱚᱛᱷᱚᱨᱟᱭᱤᱡᱽ ᱟᱭ ᱯᱮ ᱡᱮ ᱟᱡᱟᱜ ᱰᱤᱥᱴᱨᱤᱠᱴ ᱠᱚᱢᱤᱴᱤ ᱟᱡ ᱮ ᱵᱮᱱᱟᱣ ᱢᱟ᱾ ᱟᱨ ᱤᱱᱟᱹ ᱛᱟᱭᱚᱢ ᱦᱟᱨᱮᱠ ᱵᱞᱚᱠ ᱨᱮ ᱢᱤᱫᱴᱟᱝ ᱵᱞᱚᱠ ᱥᱚᱵᱷᱟᱯᱚᱛᱤ ᱦᱚᱸᱭ ᱱᱤᱭᱩᱠᱛ ᱢᱟ᱾ ᱟᱨ ᱚᱱᱟ ᱥᱟᱞᱟᱜ ᱛᱮᱜᱮ ᱱᱩᱠᱩ ᱴᱟᱣᱟᱨ ᱦᱚᱸᱭ ᱵᱤᱫ ᱠᱚᱢᱟ᱾ ᱡᱮᱭᱥᱮ ᱱᱚᱣᱟ ᱨᱮ ᱠᱟᱹᱴᱤᱡ ᱰᱤᱯᱷᱟᱨᱮᱱᱥ ᱱᱚᱣᱟ ᱢᱮᱱᱟᱜᱼᱟ᱾ ᱢᱟᱱ ᱞᱤᱭᱟ ᱵᱟᱸᱠᱟ ᱡᱤᱞᱟᱹ ᱨᱮ ᱢᱤᱫᱴᱟᱝ ᱡᱤᱞᱟᱹ ᱥᱚᱵᱷᱟᱯᱚᱛᱤ ᱯᱮ ᱵᱮᱱᱟᱣ ᱠᱮᱫᱮᱭᱟ, ᱤᱱᱟᱹᱠᱷᱟᱱ ᱩᱱᱤ ᱫᱚ ᱯᱩᱨᱟᱹ ᱵᱟᱸᱠᱟ ᱡᱤᱞᱟᱹ ᱞᱟᱹᱜᱤᱫ ᱡᱤᱢᱢᱮᱫᱟᱨ ᱠᱟᱱᱟᱭ᱾ ᱡᱮᱭᱥᱮ ᱱᱤᱛ ᱱᱟᱜ 30 ᱛᱟᱹᱨᱤᱠᱷ ᱟᱵᱚᱣᱟᱜ ᱥᱟᱨᱱᱟ ᱫᱷᱚᱨᱚᱢ ᱟᱨ ᱵᱟᱹᱠᱤ ᱰᱤᱢᱟᱱᱰ ᱞᱟᱹᱜᱤᱫ ᱡᱟᱦᱟᱸ ᱫᱷᱟᱨᱱᱟ ᱯᱨᱚᱫᱚᱨᱥᱚᱱ ᱠᱟᱛᱮ ᱨᱟᱥᱴᱨᱚᱯᱚᱛᱤ ᱜᱮᱭᱟᱯᱚᱱ ᱵᱚ ᱮᱢᱟᱭᱟ ᱛᱷᱨᱩ ᱰᱤᱥᱤ, ᱤᱱᱟᱹᱠᱷᱟᱱ ᱚᱱᱟ ᱥᱟᱯᱲᱟᱣ ᱨᱮᱭᱟᱜ ᱠᱟᱹᱢᱤ ᱫᱚ ᱱᱩᱭᱟᱜ ᱠᱟᱱᱟ᱾ ᱟᱨ ᱱᱩᱭ ᱜᱮ ᱴᱟᱣᱟᱨ ᱵᱤᱫ ᱨᱮᱭᱟᱜ ᱠᱟᱹᱢᱤ ᱦᱚᱸ ᱵᱟᱹᱠᱤ ᱠᱚ ᱥᱟᱞᱟᱜ ᱜᱟᱞᱢᱟᱨᱟᱣ ᱠᱟᱛᱮ ᱚᱱᱟᱭ ᱯᱟᱥᱱᱟᱣᱟ᱾ ᱡᱮ ᱡᱤᱞᱟᱹ ᱨᱮ 10 ᱵᱞᱚᱠ ᱢᱮᱱᱟᱜ ᱠᱷᱟᱱ ᱵᱟᱨᱭᱟ ᱵᱞᱚᱠ ᱠᱟᱛᱮ ᱦᱟᱹᱴᱤᱧᱟᱭ ᱟᱨ ᱵᱟᱨᱭᱟ ᱵᱞᱚᱠ ᱞᱟᱹᱜᱤᱫ ᱢᱤᱫ ᱦᱚᱲ ᱰᱤᱥᱴᱨᱤᱠᱴ ᱥᱮᱸᱜᱮᱞ ᱴᱟᱣᱟᱨ ᱮ ᱵᱮᱱᱟᱣᱮᱜᱼᱟ᱾ ᱯᱷᱤᱨ ᱵᱟᱨᱭᱟ ᱵᱞᱚᱠ ᱵᱷᱤᱛᱟᱹᱨ ᱨᱮ ᱡᱟᱦᱟᱸ ᱛᱤᱱᱟᱹᱜ ᱯᱚᱧᱪᱟᱭᱮᱛ ᱢᱮᱱᱟᱜᱼᱟ, ᱦᱟᱨᱮᱠ ᱫᱩ ᱵᱞᱚᱠ ᱯᱚᱧᱪᱟᱭᱮᱛ ᱞᱟᱹᱜᱤᱫ ᱢᱤᱫ ᱦᱚᱲ ᱵᱞᱚᱠ ᱥᱮᱸᱜᱮᱞ ᱴᱟᱣᱟᱨ, ᱯᱷᱤᱨ ᱡᱮᱛᱮ ᱯᱚᱧᱪᱟᱭᱮᱛ ᱞᱟᱹᱜᱤᱫ ᱢᱤᱫ ᱦᱚᱲ, ᱯᱚᱧᱪᱟᱭᱮᱛ ᱥᱮᱸᱜᱮᱞ ᱴᱟᱣᱟᱨ ᱟᱨ ᱡᱮᱛᱮ ᱟᱹᱛᱩ ᱞᱟᱹᱜᱤᱫ ᱢᱤᱫ ᱦᱚᱲ, ᱟᱨ ᱵᱷᱤᱞᱮᱡᱽ ᱥᱮᱸᱜᱮᱞ ᱴᱟᱣᱟᱨ, ᱱᱚᱣᱟ ᱵᱮᱱᱟᱣ ᱦᱩᱭᱩᱜᱼᱟ᱾ ᱛᱚ ᱥᱤᱠᱟᱱᱫᱟᱨ, ᱤᱧᱟᱹᱜ ᱠᱟᱛᱷᱟ ᱵᱩᱡᱷᱟᱹᱣ ᱮᱱᱟ ᱯᱟᱞᱮ? ᱦᱮᱸ ᱥᱟᱨ, ᱟᱸᱡᱚᱢ ᱠᱮᱫᱟᱹᱧ, ᱛᱚᱵᱮ ᱛᱷᱚᱲᱟ ᱱᱚᱣᱟ ᱫᱚ ᱢᱤᱥᱴᱮᱠ ᱦᱩᱭ ᱠᱟᱱᱟ᱾ ᱵᱟᱝᱟ, ᱴᱷᱤᱠ ᱜᱮᱭᱟ, ᱟᱯᱮ ᱞᱮᱠᱟᱛᱮ ᱯᱮ ᱩᱭᱦᱟᱹᱨ ᱠᱮᱜᱼᱟ, ᱴᱷᱤᱠ ᱜᱮᱭᱟ᱾ ᱛᱚ ᱱᱚᱣᱟ ᱛᱷᱚᱲᱟ ᱯᱮ ᱥᱩᱫᱷᱟᱹᱨ ᱞᱮᱠᱷᱟᱱ ᱜᱮ ᱩᱱᱠᱩ ᱠᱚᱜᱮ ᱯᱮ ᱡᱤᱞᱟᱹ ᱥᱚᱵᱷᱟᱯᱚᱛᱤ ᱫᱟᱲᱮᱭᱟᱠᱚᱣᱟ᱾ ᱟᱪᱪᱷᱟ, ᱟᱪᱪᱷᱟ᱾ ᱢᱟᱱᱮ ᱱᱚᱝᱠᱟᱜ ᱠᱟᱱᱟ ᱛᱚ, ᱡᱮᱥᱮ ᱵᱟᱸᱠᱟ ᱡᱤᱞᱟᱹ ᱨᱮ ᱢᱤᱫ ᱦᱚᱲ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱡᱤᱞᱟᱹ ᱚᱫᱷᱭᱚᱠᱥ ᱯᱮ ᱵᱮᱱᱟᱣᱮ ᱠᱷᱟᱱ, ᱩᱱᱤ ᱫᱚ ᱯᱩᱨᱟᱹ ᱵᱟᱸᱠᱟ ᱡᱤᱞᱟᱹ ᱨᱤᱱ ᱦᱚᱲ ᱠᱚ ᱞᱟᱹᱜᱤᱫ ᱫᱟᱭᱤᱛᱛᱚᱭ ᱜᱚᱜ ᱠᱮᱜᱼᱟ᱾ ᱦᱮᱸ, ᱚᱱᱟ ᱡᱤᱞᱟᱹ ᱥᱚᱵᱷᱟᱯᱚᱛᱤ ᱢᱮᱱ ᱛᱮᱜᱮ ᱚᱱᱟ ᱴᱟᱣᱟᱨ ᱥᱮᱫ ᱞᱮ ᱤᱭᱟᱹ ᱠᱮᱫᱟ᱾ ᱩᱱᱤ ᱫᱚ ᱚᱱᱟ ᱡᱤᱢᱢᱮᱣᱟᱨᱤ ᱯᱩᱨᱟᱹ ᱡᱤᱞᱟᱹ ᱨᱮᱭᱟᱜ ᱩᱱᱤ ᱜᱮ᱾ ᱴᱷᱤᱠ᱾ ᱟᱨ ᱡᱚᱠᱷᱚᱱ ᱜᱮ ᱰᱤᱥᱴᱨᱤᱠᱴ ᱥᱮᱸᱜᱮᱞ ᱴᱟᱣᱟᱨ ᱯᱮ ᱢᱮᱱᱟ, ᱮᱸᱰᱮᱠᱷᱟᱱ ᱚᱸᱰᱮ ᱪᱮᱧᱡᱽ ᱪᱮᱫ ᱢᱮᱱᱟᱜᱼᱟ? ᱡᱮ ᱵᱟᱸᱠᱟ ᱡᱤᱞᱟᱹ ᱨᱮ ᱡᱩᱫᱤ 10 ᱵᱞᱚᱠ ᱢᱮᱱᱟᱜᱼᱟ, ᱮᱸᱰᱮᱠᱷᱟᱱ 10 ᱵᱞᱚᱠ ᱞᱟᱹᱜᱤᱫ ᱛᱮᱫᱚ ᱯᱟᱸᱪᱴᱤ ᱦᱚᱲ ᱰᱤᱥᱴᱨᱤᱠᱴ ᱥᱮᱸᱜᱮᱞ ᱴᱟᱣᱟᱨ ᱠᱚ ᱵᱮᱱᱟᱜ, ᱵᱟᱨᱭᱟ ᱵᱞᱚᱠ ᱠᱟᱛᱮ ᱢᱤᱫᱴᱟᱝ ᱰᱤᱥᱴᱨᱤᱠᱴ ᱥᱮᱸᱜᱮᱞ ᱴᱟᱣᱟᱨ᱾ ᱡᱚᱵᱠᱤ ᱰᱤᱥᱴᱨᱤᱠᱴ ᱯᱨᱮᱥᱤᱰᱮᱱᱴ ᱫᱚ ᱢᱤᱫ ᱦᱚᱲ ᱜᱮ ᱛᱟᱦᱮᱱᱟ, ᱞᱮᱠᱤᱱ ᱰᱤᱥᱴᱨᱤᱠᱴ ᱥᱮᱸᱜᱮᱞ ᱴᱟᱣᱟᱨ ᱫᱚ 10 ᱵᱞᱚᱠ ᱞᱟᱹᱜᱤᱫ ᱵᱟᱨᱭᱟ ᱵᱞᱚᱠ ᱠᱟᱛᱮ ᱢᱤᱫ ᱦᱚᱲ, ᱤᱱᱟᱹᱠᱷᱟᱱ ᱯᱟᱸᱪ ᱦᱚᱲ ᱠᱚ ᱦᱩᱭᱩᱜᱼᱟ᱾ ᱚᱱᱠᱟᱜᱮ ᱢᱤᱫᱴᱟᱝ ᱯᱚᱧᱪᱟᱭᱮᱛ ᱨᱮ ᱡᱩᱫᱤ, ᱢᱟᱱᱮ ᱢᱤᱫᱴᱟᱝ ᱵᱞᱚᱠ ᱨᱮ ᱡᱩᱫᱤ 20 ᱯᱚᱧᱪᱟᱭᱮᱛ ᱢᱮᱱᱟᱜᱼᱟ, ᱤᱱᱟᱹᱠᱷᱟᱱ ᱫᱩ ᱯᱚᱧᱪᱟᱭᱮᱛ ᱞᱟᱹᱜᱤᱫ ᱢᱤᱫ ᱦᱚᱲ ᱫᱚ, ᱩᱱᱤ ᱫᱚ ᱵᱞᱚᱠ ᱥᱮᱸᱜᱮᱞ ᱴᱟᱣᱟᱨ ᱵᱚ ᱢᱮᱛᱟᱭ ᱠᱟᱱᱟ᱾ ᱤᱱᱟᱹᱠᱷᱟᱱ ᱯᱩᱨᱟᱹ ᱵᱞᱚᱠ ᱨᱮ 20 ᱯᱚᱧᱪᱟᱭᱮᱛ ᱞᱟᱹᱜᱤᱫ 10 ᱵᱞᱚᱠ ᱥᱮᱸᱜᱮᱞ ᱴᱟᱣᱟᱨ ᱠᱚ ᱞᱟᱹᱠᱛᱤᱜᱼᱟ᱾ ᱟᱫᱚ ᱱᱚᱣᱟ ᱦᱤᱥᱟᱹᱵ ᱛᱮᱵᱚ ᱠᱟᱹᱢᱤᱭᱟ᱾ ᱴᱷᱤᱠ ᱜᱮᱭᱟ ᱢᱟ᱾ ᱟᱪᱪᱷᱟ ᱥᱟᱨ, ᱟᱨ ᱱᱟᱥᱮᱱᱟᱜ ᱤᱭᱟᱹ, ᱩᱱᱤ ᱡᱚ ᱡᱳᱱᱟᱞ ᱦᱮᱰ ᱞᱮ ᱵᱮᱱᱟᱣ ᱠᱟᱫᱮ, ᱩᱱᱤ ᱪᱮᱫ ᱞᱮᱠᱟ, ᱩᱱᱤᱭᱟᱜ ᱴᱷᱤᱠ ᱜᱮᱭᱟ ᱥᱮ? ᱩᱱᱤ ᱫᱚ ᱢᱚᱛᱞᱚᱵ ᱯᱩᱨᱟᱹ ᱵᱷᱟᱜᱚᱞᱯᱩᱨ ᱡᱳᱱ ᱞᱟᱹᱜᱤᱫ ᱡᱚᱛᱚ ᱠᱷᱚᱱ ᱞᱟᱹᱴᱩ ᱦᱚᱲ ᱢᱮᱱ ᱞᱮ ᱤᱭᱟᱹ ᱠᱟᱫᱮᱭᱟ᱾ ᱵᱟᱝᱟ, ᱴᱷᱤᱠ ᱜᱮᱭᱟ᱾ ᱤᱧᱟᱹᱜ ᱦᱤᱥᱟᱹᱵ ᱛᱮ LIC ᱨᱮ ᱰᱮᱵᱷᱞᱚᱯᱢᱮᱱᱴ ᱚᱯᱷᱤᱥᱟᱨ ᱠᱟᱱᱟᱭ, ᱢᱟᱱᱮ ᱩᱱᱤᱭᱟᱜ ᱢᱟ ᱢᱟᱨᱠᱮᱴᱤᱝ ᱜᱮᱛᱟᱭ ᱠᱟᱹᱢᱤ᱾ ᱦᱮᱸ, ᱦᱮᱸ, ᱦᱮᱸ᱾ ᱟᱫᱚ ᱚᱱᱟ ᱠᱟᱨᱚᱱ ᱛᱮ ᱦᱚᱲ ᱠᱚ ᱥᱟᱞᱟᱜ ᱮ ᱧᱟᱯᱟᱢᱟᱭ, ᱜᱟᱞᱢᱟᱨᱟᱣᱟ, ᱟᱨ ᱩᱱᱤᱭᱟᱜ ᱠᱟᱹᱢᱤ ᱦᱚᱸ ᱵᱟᱲᱦᱟᱜᱼᱟ, ᱟᱨ ᱦᱚᱲ ᱠᱚᱦᱚᱸ ᱠᱚ ᱵᱟᱰᱟᱭ ᱧᱟᱢᱮᱭᱟ᱾ ᱫᱟᱬᱟᱱ ᱨᱮᱜᱮ ᱛᱟᱦᱮᱱᱟᱭ ᱵᱮᱥᱤᱨ ᱵᱷᱟᱜᱽ᱾ ᱛᱚ ᱴᱷᱤᱠ ᱦᱚᱲ ᱯᱮ ᱧᱟᱯᱟᱢ ᱠᱟᱛᱮ ᱟᱫᱚ ᱤᱧ ᱯᱷᱳᱱ ᱨᱮ ᱟᱹᱣᱨᱤᱧ ᱜᱟᱞᱢᱟᱨᱟᱣᱮᱭᱟ, ᱠᱳᱥᱤᱥᱟᱹᱧ ᱜᱟᱯᱟ ᱯᱷᱳᱱ ᱛᱤᱧ ᱜᱟᱞᱢᱟᱨᱟᱣᱮᱭᱟ ᱱᱟᱦᱟᱜ, ᱦᱳᱭ᱾ ᱦᱮᱸ, ᱴᱷᱤᱠ ᱜᱮᱭᱟ᱾ ᱴᱷᱤᱠ ᱜᱮᱭᱟ, ᱢᱟ ᱡᱚᱦᱟᱨ᱾ ᱦᱮᱸ, ᱡᱚᱦᱟᱨ᱾ ᱢᱟᱝᱜᱟᱞ ᱴᱩᱰᱩ, ᱥᱤᱛᱟᱨᱟᱢ ᱢᱟᱹᱡᱷᱤ, ᱟᱹᱵᱤᱱᱟᱜ ᱢᱟᱭᱤᱠ ᱠᱷᱩᱞᱟᱹᱣ ᱟᱠᱟᱱᱟ, ᱟᱹᱵᱤᱱ ᱨᱚᱲ ᱥᱟᱱᱟ ᱵᱤᱱ ᱠᱷᱟᱱ ᱛᱟᱵᱚ ᱢᱟ ᱨᱚᱲ ᱵᱤᱱ᱾ ᱦᱮᱞᱳ᱾ ᱦᱮᱞᱳ᱾ ᱦᱮᱸ ᱥᱟᱨ, ᱤᱧ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ, ᱥᱟᱶᱛᱮ ᱠᱮᱱᱫᱨᱤᱭᱚ ᱥᱚᱵᱷᱟᱯᱚᱛᱤ ᱥᱮᱸᱜᱮᱞ ᱥᱟᱨᱱᱟ ᱫᱷᱚᱨᱚᱢ ᱢᱟᱰᱣᱟ᱾ ᱥᱟᱨ, ᱛᱮᱦᱮᱧ ᱵᱟᱨ ᱦᱚᱲ ᱥᱟᱞᱟᱜ ᱤᱧ ᱜᱟᱞᱢᱟᱨᱟᱣ ᱠᱮᱜᱼᱟ ᱡᱮ ᱥᱚᱢᱟᱡᱽ ᱨᱮ ᱵᱟᱵᱚ ᱨᱟᱡᱽᱱᱤᱛᱤᱭᱟ ᱟᱨ ᱥᱚᱢᱟᱡᱽ ᱨᱮ ᱨᱟᱡᱽᱱᱤᱛᱤ ᱨᱮᱭᱟᱜ ᱜᱟᱞᱢᱟᱨᱟᱣ ᱵᱟᱵᱚ ᱠᱚᱨᱟᱣᱟ᱾ ᱚᱱᱟ ᱠᱟᱛᱷᱟ ᱩᱱᱠᱤᱱ ᱠᱤᱱ ᱨᱟᱠᱟᱵᱮᱫ ᱛᱟᱦᱮᱱᱟ ᱵᱟᱨ ᱵᱟᱨ, ᱡᱮ ᱛᱮᱦᱮᱧ ᱵᱤᱥᱮᱥ ᱠᱚᱨᱮ ᱫᱚ ᱢᱚᱨᱩᱡᱚᱝᱜᱚᱞᱯᱩᱨ ᱠᱮᱱᱫᱨᱚ ᱠᱟᱛᱮᱫ ᱜᱮ ᱚᱱᱟ ᱜᱟᱞᱢᱟᱨᱟᱣ ᱫᱚ ᱮᱦᱚᱵ ᱞᱮᱱᱟ᱾ ᱟᱫᱚ ᱜᱟᱞᱢᱟᱨᱟᱣ ᱜᱟᱞᱢᱟᱨᱟᱣ ᱛᱩᱞᱩᱡ ᱥᱚᱢᱟᱡᱽ ᱪᱮᱛᱟᱱ ᱡᱟᱦᱟᱸ ᱵᱚ ᱦᱟᱹᱴᱤᱧᱚᱜ ᱠᱟᱱᱟ, ᱩᱱᱠᱤᱱ ᱫᱚ ᱡᱳᱨ ᱥᱟᱺᱦᱤᱡ ᱠᱤᱱ ᱞᱟᱹᱭ ᱠᱮᱜᱼᱟ ᱡᱮ ᱥᱚᱢᱟᱡᱽ ᱨᱮ ᱡᱩᱫᱤ ᱨᱟᱡᱽᱱᱤᱛᱤ ᱛᱟᱦᱮᱱᱟ, ᱛᱟᱦᱞᱮ ᱟᱵᱚ ᱛᱤᱥ ᱨᱮᱦᱚᱸ ᱵᱟᱵᱚ ᱡᱩᱢᱤᱫ ᱫᱟᱲᱮᱭᱟᱜᱼᱟ ᱟᱨ ᱟᱵᱚ ᱫᱚ ᱱᱚᱝᱠᱟ ᱜᱮᱵᱚ ᱛᱟᱦᱮᱱᱟ᱾ ᱟᱫᱚ ᱩᱱᱠᱤᱱᱟᱜ ᱯᱨᱚᱥᱱᱚ ᱞᱟᱦᱟᱛᱤᱧ ᱵᱩᱡᱷᱟᱹᱣ ᱴᱷᱤᱠ ᱠᱮᱜᱼᱟ ᱡᱮ ᱱᱚᱜᱼᱚᱭ ᱱᱚᱣᱟ ᱡᱮ ᱥᱚᱢᱟᱡᱽ ᱨᱮ ᱵᱟᱵᱚ ᱨᱟᱡᱽᱱᱤᱛᱤᱭᱟ, ᱱᱚᱣᱟ ᱤᱫᱤ ᱠᱟᱛᱮ ᱩᱱᱠᱤᱱ ᱟᱫᱚᱧ ᱵᱤᱪᱟᱹᱨᱤᱧ ᱞᱟᱹᱭᱟᱫ ᱠᱤᱱᱟ᱾ ᱯᱨᱚᱛᱷᱚᱢᱤᱧ ᱢᱮᱛᱟ ᱠᱤᱱ ᱠᱟᱱᱟ, ᱡᱟᱦᱟᱸ ᱥᱚᱢᱟᱡᱽ ᱨᱮ ᱢᱮᱱᱟᱜ ᱵᱚᱱᱟ ᱥᱮ ᱡᱟᱦᱟᱸ ᱟᱹᱫᱤᱵᱟᱹᱥᱤ ᱥᱚᱢᱟᱡᱽ ᱨᱮ ᱡᱟᱦᱟᱸᱭ ᱠᱚ ᱱᱚᱝᱠᱟᱱᱟᱜ ᱠᱟᱛᱷᱟ ᱠᱚ ᱨᱚᱲ ᱠᱟᱱᱟ, ᱩᱱᱠᱩ ᱫᱚ ᱪᱮᱫ ᱞᱟᱹᱜᱤᱫ, ᱥᱚᱢᱟᱡᱽ ᱢᱮᱱᱛᱮ ᱫᱚ ᱪᱮᱫ ᱞᱟᱹᱜᱤᱫ ᱠᱚ ᱠᱚᱨᱟᱣ ᱠᱟᱱᱟ? ᱥᱚᱢᱟᱡᱽ ᱨᱮ ᱵᱷᱟᱥᱟ ᱢᱮᱱᱟᱜᱼᱟ, ᱥᱚᱢᱟᱡᱽ ᱨᱮ ᱫᱷᱚᱨᱚᱢ ᱢᱮᱱᱟᱜᱼᱟ, ᱥᱚᱢᱟᱡᱽ ᱨᱮ ᱡᱟᱹᱛᱤ ᱢᱮᱱᱟᱜᱼᱟ, ᱟᱨ ᱥᱚᱢᱟᱡᱽ ᱨᱮ ᱵᱚᱸᱜᱟ ᱵᱩᱨᱩ ᱠᱚ ᱢᱮᱱᱟᱜ ᱛᱟᱵᱚᱱᱟ᱾ ᱟᱫᱚ ᱱᱩᱠᱩ ᱫᱚ ᱱᱚᱣᱟ ᱠᱚ ᱵᱟᱧᱪᱟᱣᱟ ᱥᱮ ᱵᱟᱠᱚ ᱵᱟᱧᱪᱟᱣᱟ? ᱟᱫᱚ ᱩᱱᱠᱩ ᱠᱚ ᱢᱮᱱᱟ, "ᱦᱚᱸ, ᱱᱚᱣᱟ ᱜᱮᱛᱚ ᱠᱚ ᱠᱟᱹᱢᱤ ᱠᱟᱱᱟ᱾" ᱟᱫᱚ ᱢᱮᱱᱫᱟᱹᱧ, "ᱛᱚᱵᱮ ᱱᱚᱣᱟ ᱚᱠᱟᱨᱮ ᱵᱟᱧᱪᱟᱜᱼᱟ? ᱱᱚᱣᱟ ᱟᱵᱮᱱ ᱞᱟᱹᱭ ᱵᱮᱱ᱾" ᱟᱫᱚ ᱢᱮᱱᱫᱟᱹᱧ, ᱱᱚᱣᱟ ᱫᱚ ᱚᱠᱟᱨᱮ ᱵᱟᱧᱪᱟᱜᱼᱟ? ᱵᱚᱸᱜᱟ ᱞᱮᱠᱷᱟᱡ ᱜᱮ ᱵᱟᱧᱪᱟᱜᱼᱟ᱾ ᱟᱫᱚᱧ ᱢᱮᱱᱫᱟ, ᱵᱟᱝᱟ, ᱵᱚᱸᱜᱟ ᱞᱮᱠᱷᱟᱱ ᱢᱟ ᱵᱟᱭ ᱵᱟᱧᱪᱟᱜᱼᱟ᱾ ᱛᱟᱦᱚᱞᱮ ᱠᱷᱟᱱ ᱩᱱᱫᱤᱱ ᱠᱷᱚᱱᱟᱜ ᱵᱚ ᱵᱚᱸᱜᱟ ᱠᱟᱱᱟ, ᱱᱤᱛ ᱦᱚᱸ ᱪᱮᱫᱟᱜ ᱵᱟᱭ ᱵᱟᱧᱪᱟᱣ ᱞᱮᱱ ᱛᱟᱵᱚᱱᱟ? ᱫᱷᱚᱨᱚᱢ ᱨᱮᱭᱟᱜ ᱠᱳᱰ ᱠᱚᱞᱚᱢ ᱪᱮᱫᱟᱜ ᱵᱟᱵᱚ ᱧᱟᱢ ᱞᱮᱜᱼᱟ? ᱟᱫᱚ ᱩᱱ ᱡᱚᱦᱚᱜ ᱩᱱᱠᱤᱱ ᱠᱤᱱ ᱞᱟᱹᱭ ᱠᱮᱜᱼᱟ, ᱥᱟᱨᱮ, ᱛᱟᱦᱚᱞᱮ ᱱᱚᱣᱟ ᱫᱚ ᱥᱚᱨᱠᱟᱨᱮ ᱮᱢᱚᱜᱼᱟ᱾ ᱟᱫᱚ ᱢᱮᱱᱫᱟᱹᱧ, ᱥᱚᱨᱠᱟᱨ ᱡᱚᱠᱷᱚᱱ ᱜᱮ ᱮᱢᱚᱜᱼᱟ, ᱛᱟᱦᱚᱞᱮ ᱥᱚᱨᱠᱟᱨ ᱢᱮᱱᱮ ᱵᱩᱡᱽ ᱢᱮ, ᱨᱟᱡᱽᱱᱤᱛᱤ ᱛᱮ ᱵᱷᱳᱴ ᱛᱮ ᱵᱮᱱᱟᱣ ᱟᱠᱟᱱ ᱦᱚᱲ ᱠᱟᱱᱟ ᱠᱚ ᱩᱱᱠᱩ ᱥᱚᱨᱠᱟᱨ ᱫᱚ᱾ ᱟᱨ ᱚᱱᱟ ᱫᱚ ᱵᱷᱳᱴ ᱛᱮ ᱧᱟᱢᱚᱜᱼᱟ᱾ ᱛᱤᱦᱤᱧ ᱟᱵᱚ ᱯᱨᱚᱛᱛᱮᱠᱴᱤ ᱦᱚᱲ ᱡᱟᱦᱟᱸᱭ ᱜᱮ 18 ᱵᱚᱪᱷᱚᱨ ᱢᱤᱫᱴᱮᱡ ᱵᱷᱳᱴ ᱵᱚ ᱮᱢ ᱠᱟᱱᱟ᱾ ᱟᱢ ᱵᱷᱳᱴ ᱮᱢ ᱮᱢ ᱠᱟᱱᱟ ᱪᱮ ᱵᱟᱝᱟ? ᱚᱱᱟ ᱦᱮᱸ ᱮᱢᱚᱜ ᱠᱟᱱᱟ᱾ ᱪᱮᱫ ᱞᱟᱹᱜᱤᱫ ᱮᱢ ᱮᱢ ᱮᱫᱟ ᱟᱢ ᱵᱷᱳᱴ? ᱤᱧ ᱫᱩᱧ ᱮᱢᱮᱜᱼᱟ᱾ ᱟᱨ ᱡᱟᱦᱟᱸᱭ ᱵᱟᱝ ᱡᱟᱦᱟᱸᱭ ᱟᱢᱮᱢ ᱥᱟᱯᱳᱨᱴᱮ ᱠᱟᱱᱟ, ᱟᱢᱟᱜ ᱡᱚᱛᱚ ᱫᱤᱠ ᱜᱮ ᱢᱤᱫᱴᱮᱡ ᱩᱫᱽᱫᱮᱥᱥᱚ ᱢᱮᱱᱟᱜᱼᱟ᱾ ᱦᱳᱭ, ᱯᱮᱴ ᱟᱨ ᱯᱚᱨᱤᱵᱟᱨ ᱞᱟᱹᱜᱤᱫ ᱮᱢ ᱥᱟᱯᱳᱨᱴᱮ ᱠᱟᱱᱟ, ᱠᱮᱣ ᱫᱚᱠᱚ ᱥᱟᱯᱳᱨᱴᱮᱫ ᱠᱚᱣᱟ ᱟᱭᱟᱜ ᱪᱟᱹᱠᱨᱤ ᱞᱟᱹᱜᱤᱫ ᱛᱮ, ᱠᱮᱣ ᱫᱚᱠᱚ ᱥᱟᱯᱳᱨᱴᱮᱫ ᱠᱚᱣᱟ ᱥᱚᱢᱟᱡᱽ ᱞᱟᱹᱜᱤᱫ ᱛᱮ᱾ ᱢᱮᱱᱠᱷᱟᱱ ᱱᱚᱜᱼᱚᱭ ᱡᱮ ᱵᱤᱵᱷᱤᱱ ᱡᱟᱦᱟᱸᱭ ᱠᱚ ᱨᱚᱲ ᱠᱟᱱᱟ ᱥᱚᱢᱟᱡᱽ ᱨᱮ ᱵᱟᱵᱚ ᱨᱟᱡᱽᱱᱤᱛᱤᱭᱟ, ᱩᱱᱠᱩ ᱫᱚ ᱟᱫᱚ ᱱᱚᱣᱟ ᱤᱫᱤ ᱠᱟᱛᱮ ᱵᱟᱠᱚ ᱵᱤᱪᱟᱹᱨ ᱠᱟᱱᱟ᱾ ᱡᱩᱫᱤ ᱟᱵᱚ ᱯᱨᱚᱛᱛᱮᱠᱴᱤ ᱦᱚᱲ ᱱᱚᱣᱟ ᱵᱚ ᱵᱤᱪᱟᱹᱨᱟ ᱡᱮ ᱱᱚᱜᱼᱚᱭ ᱵᱷᱳᱴ, ᱢᱩᱞᱞᱚᱵᱟᱱ ᱵᱷᱳᱴ ᱡᱟᱦᱟᱸ ᱵᱚ ᱮᱢ ᱠᱟᱱᱟ, ᱱᱚᱣᱟ ᱪᱮᱫ ᱞᱟᱹᱜᱤᱫ ᱵᱚ ᱮᱢ ᱠᱟᱱᱟ ᱟᱨ ᱪᱮᱫᱟᱜ ᱵᱚ ᱮᱢᱟ, ᱱᱚᱣᱟ ᱵᱤᱪᱟᱹᱨ ᱞᱮᱠᱷᱟᱱ ᱜᱟᱹᱦᱤᱨ ᱥᱟᱺᱦᱤᱡ ᱟᱵᱚ ᱵᱚ ᱧᱟᱢ ᱫᱟᱲᱮᱭᱟᱜᱼᱟ, ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱵᱚ ᱵᱷᱳᱴᱮᱜᱼᱟ ᱥᱮ ᱥᱚᱢᱟᱡᱽ ᱜᱚᱜᱚᱡ ᱞᱟᱹᱜᱤᱫ ᱵᱚ ᱵᱷᱳᱴᱮᱜᱼᱟ᱾ ᱡᱩᱫᱤ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱵᱟᱧᱪᱟᱣ ᱞᱟᱹᱜᱤᱫ ᱵᱚ ᱵᱷᱳᱴᱟ, ᱛᱟᱦᱞᱮ ᱟᱵᱚ ᱦᱚᱲ ᱡᱩᱢᱤᱫ ᱟᱨ ᱵᱷᱳᱴ ᱡᱩᱢᱤᱫ ᱵᱮᱱᱟᱣ ᱞᱟᱜᱟᱣ ᱵᱚᱱᱟ᱾ ᱟᱫᱚ ᱢᱮᱱᱫᱟ, ᱛᱚᱠᱷᱚᱱ ᱫᱚ ᱢᱤᱛᱟᱹᱧ ᱠᱟᱱᱟ, "ᱦᱟᱱᱮ ᱨᱟᱡᱽᱱᱤᱛᱤ ᱥᱮᱫ ᱮᱢ ᱤᱫᱤ ᱠᱮᱜᱼᱟ᱾" ᱵᱟᱝᱟ, ᱤᱧ ᱫᱚ ᱨᱟᱡᱽᱱᱤᱛᱤ ᱥᱮᱫ ᱫᱚ ᱵᱟᱹᱧ ᱤᱫᱤᱭᱮᱜᱼᱟ᱾ ᱤᱧᱟᱹᱜ ᱫᱚ ᱵᱷᱳᱴ ᱮᱢ ᱠᱟᱱ ᱛᱟᱢᱟ ᱠᱚᱨᱛᱚᱵᱽᱵᱚ᱾ ᱡᱮᱢᱚᱱ ᱵᱷᱳᱴ ᱮᱢ ᱮᱢ ᱠᱟᱱᱟ, ᱢᱟᱱᱮ ᱨᱟᱡᱽᱱᱤᱛᱤ ᱠᱟᱱᱟ, ᱱᱚᱣᱟ ᱞᱟᱦᱟ ᱛᱮ ᱟᱢ ᱵᱩᱡᱽ ᱴᱷᱤᱠ ᱢᱮ᱾ ᱟᱫᱚ ᱢᱮᱱᱫᱟ, "ᱦᱳᱭ, ᱵᱷᱳᱴ ᱢᱟᱧ ᱮᱢᱮᱫ ᱜᱮ, ᱢᱤᱫ ᱦᱚᱲᱤᱧ ᱥᱚᱢᱚᱨᱛᱷᱚᱱᱮ ᱠᱟᱱᱟ᱾" ᱟᱫᱚ ᱦᱚᱸᱜᱼᱚ ᱡᱮᱢ ᱥᱚᱢᱚᱨᱛᱷᱚᱱᱮ ᱠᱟᱱᱟ, ᱱᱚᱜᱼᱚ ᱱᱟ ᱡᱩᱫᱤ ᱯᱨᱚᱛᱛᱮᱠᱴᱤ ᱟᱹᱛᱩ ᱨᱮ ᱟᱵᱚ ᱵᱚ ᱱᱚᱣᱟ ᱵᱚ ᱠᱮᱴᱮᱡ ᱥᱟᱺᱦᱤᱡ ᱵᱚ ᱞᱟᱹᱭᱟ ᱡᱮ ᱟᱵᱚᱣᱟᱜ ᱱᱚᱣᱟ ᱟᱹᱛᱩ ᱨᱮᱭᱟᱜ ᱵᱷᱳᱴ ᱫᱚ ᱢᱟᱱᱮ ᱱᱩᱭ ᱯᱟᱹᱴᱤ ᱵᱚ ᱮᱢᱟᱭᱟ᱾ ᱪᱮᱫ ᱞᱟᱹᱜᱤᱫ ᱵᱚ ᱮᱢᱟᱭᱟ? ᱟᱯᱱᱟᱨᱟᱜ ᱡᱟᱹᱛᱤ, ᱫᱷᱚᱨᱚᱢ, ᱦᱟᱥᱟ, ᱵᱷᱟᱥᱟ, ᱢᱟᱱ ᱥᱚᱢᱢᱟᱱ, ᱱᱚᱣᱟ ᱞᱟᱹᱜᱤᱫ ᱵᱚ ᱵᱷᱳᱴ ᱟᱭᱟ᱾ ᱡᱩᱫᱤ ᱱᱚᱝᱠᱟ ᱜᱮ 10ᱴᱤ ᱟᱹᱛᱩ ᱨᱮ 10ᱴᱤ ᱨᱟᱡᱽᱱᱳᱭᱛᱤᱠ ᱫᱚᱞ ᱱᱚᱝᱠᱟ ᱵᱷᱳᱴ ᱵᱚ ᱮᱢᱟ ᱠᱚᱣᱟ ᱟᱯᱚᱱ ᱟᱯᱚᱱ ᱞᱟᱹᱜᱤᱫ ᱛᱮ, ᱛᱟᱦᱞᱮ 10ᱴᱤ ᱡᱟᱭᱜᱟ ᱠᱷᱚᱱᱟᱜ 10 ᱨᱚᱠᱚᱢ MLA MP ᱠᱚ ᱪᱟᱞᱟᱜᱼᱟ᱾ ᱟᱨ ᱩᱱᱠᱩ 10 ᱨᱚᱠᱚᱢ MLA MP ᱜᱮ ᱟᱵᱚ ᱵᱚ ᱵᱷᱳᱴ ᱟᱠᱟᱫ ᱠᱚᱣᱟ ᱪᱮᱫ ᱞᱟᱹᱜᱤᱫ ᱛᱮ? ᱡᱟᱹᱛᱤ, ᱫᱷᱚᱨᱚᱢ, ᱦᱟᱥᱟ, ᱵᱷᱟᱥᱟ ᱞᱟᱹᱜᱤᱫ ᱛᱮ᱾ ᱛᱟᱦᱞᱮ ᱩᱱᱠᱩ ᱢᱤᱢᱤᱫ ᱜᱚᱴᱟᱝ ᱡᱩᱫᱤ ᱢᱤᱫᱴᱮᱡ ᱮᱢᱮᱞᱮ ᱟᱵᱚᱣᱟᱜ ᱠᱟᱛᱷᱟᱭ ᱨᱟᱠᱟᱵᱟ, ᱛᱟᱦᱞᱮ ᱩᱱᱠᱩ ᱱᱚ ᱡᱚᱱ ᱮᱢᱮᱞᱮ ᱫᱚ ᱟᱵᱚᱣᱟᱜ ᱵᱤᱨᱩᱫᱽ ᱨᱮ ᱵᱟᱠᱚ ᱨᱚᱲ ᱫᱟᱲᱮᱭᱟᱜᱼᱟ᱾ ᱠᱟᱨᱚᱱ ᱩᱱᱠᱩ ᱦᱚᱸ ᱡᱟᱹᱛᱤ ᱫᱷᱚᱨᱚᱢ ᱦᱟᱥᱟ ᱵᱷᱟᱥᱟ ᱞᱟᱹᱜᱤᱫ ᱠᱚ ᱵᱷᱳᱴ ᱟᱠᱟᱫᱼᱟ᱾ ᱱᱚᱣᱟ ᱡᱩᱫᱤ ᱟᱵᱚ ᱯᱨᱚᱛᱛᱮᱠᱴᱤ ᱢᱟᱱᱣᱟ ᱴᱷᱮᱡ ᱱᱚᱣᱟ ᱵᱤᱪᱟᱹᱨ ᱵᱚ ᱥᱮᱴᱮᱨᱟ, ᱛᱟᱦᱞᱮ ᱠᱷᱟᱱ ᱟᱵᱚᱨᱮᱱ ᱦᱚᱲ ᱱᱚᱣᱟ ᱟᱵᱚ ᱡᱤᱛᱠᱟᱹᱨ ᱞᱚᱜᱚᱱ ᱛᱮᱵᱚ ᱠᱚᱨᱟᱣ ᱫᱟᱲᱮᱭᱟᱜᱼᱟ᱾ ᱞᱮᱠᱤᱱ ᱱᱤᱛ ᱦᱟᱹᱵᱤᱡ ᱛᱮ ᱡᱟᱦᱟᱸ ᱟᱵᱚ ᱵᱚ ᱵᱷᱳᱴ ᱟᱠᱟᱫᱼᱟ, ᱡᱟᱹᱛᱤ ᱫᱷᱚᱨᱚᱢ ᱦᱟᱥᱟ ᱵᱷᱟᱥᱟ ᱢᱟᱱ ᱥᱚᱢᱢᱟᱱ ᱞᱟᱹᱜᱤᱫ ᱫᱚ ᱵᱟᱵᱚ ᱵᱷᱳᱴ ᱟᱠᱟᱫᱼᱟ, ᱡᱤᱞ ᱪᱟᱠᱷᱱᱟ ᱯᱟᱹᱣᱨᱟᱹ ᱦᱟᱺᱰᱤ ᱞᱟᱹᱜᱤᱫ ᱵᱚ ᱵᱷᱳᱴ ᱟᱠᱟᱫᱼᱟ᱾ ᱟᱨ ᱚᱱᱟᱛᱮ ᱱᱤᱛᱚᱜ ᱡᱟᱦᱟᱸᱭ ᱠᱚ ᱡᱤᱛᱟᱹᱣ ᱟᱠᱟᱱᱟ, ᱩᱱᱠᱩ ᱟᱵᱚᱣᱟᱜ ᱠᱟᱛᱷᱟ ᱱᱤᱛ ᱦᱟᱹᱵᱤᱡ ᱛᱮ ᱪᱮᱫ ᱦᱚᱸ ᱵᱟᱠᱚ ᱨᱚᱲ ᱠᱟᱱᱟ᱾ ᱟᱵᱚ ᱡᱩᱫᱤ ᱢᱤᱢᱤᱫ ᱜᱚᱴᱟᱝ ᱠᱟᱛᱮ ᱱᱚᱝᱠᱟ ᱵᱚ ᱜᱩᱴᱤᱭᱟᱹᱣ ᱛᱟᱵᱚᱱᱟ, ᱛᱟᱦᱞᱮ ᱠᱷᱟᱡ ᱟᱵᱚ ᱵᱚ ᱡᱤᱛᱠᱟᱹᱨ ᱫᱟᱲᱮᱭᱟᱜᱼᱟ᱾ ᱢᱤᱫᱴᱮᱡ ᱩᱫᱟᱦᱚᱨᱚᱱ ᱤᱧ ᱞᱟᱹᱭ ᱫᱟ ᱨᱟᱡᱟ ᱨᱟᱢᱢᱳᱦᱚᱱ ᱨᱮᱭᱟᱜ, ᱡᱟᱦᱟᱸ ᱫᱚ ᱨᱟᱡᱟ ᱨᱟᱢᱢᱳᱦᱚᱱ ᱟᱡ ᱮᱠᱞᱟ ᱜᱮ ᱥᱚᱛᱤᱫᱟᱦᱚ ᱯᱨᱚᱛᱷᱟᱭ ᱵᱟᱠᱷᱮᱲᱮᱫ ᱛᱟᱦᱮᱱᱟ ᱡᱮ ᱱᱚᱣᱟ ᱥᱚᱢᱟᱡᱽ ᱠᱷᱚᱱᱟᱜ ᱪᱟᱵᱟ ᱞᱟᱜᱟᱜᱼᱟ᱾ ᱦᱤᱱᱫᱩ ᱥᱚᱢᱟᱡᱽ ᱨᱮ 99% ᱦᱚᱲ ᱠᱚ ᱢᱮᱱᱫᱟ ᱱᱚᱣᱟ ᱨᱟᱡᱟ ᱨᱟᱢᱢᱳᱦᱚᱱ ᱟᱹᱰᱤ ᱵᱟᱹᱲᱤᱡ ᱮ ᱠᱟᱹᱢᱤ ᱠᱟᱱᱟ᱾ ᱠᱟᱨᱚᱱ ᱩᱱᱠᱩᱣᱟᱜ ᱥᱚᱢᱟᱡᱽ ᱨᱮ ᱯᱨᱚᱛᱷᱚᱢ ᱫᱚᱠᱚ ᱢᱮᱱᱫᱟ ᱵᱟᱝᱟ, ᱡᱟᱦᱟᱸᱭ ᱯᱩᱨᱩᱥ ᱮ ᱜᱩᱡᱩᱜ ᱠᱷᱟᱱ ᱢᱟᱹᱭ ᱦᱚᱸ ᱚᱱᱟ ᱪᱟᱹᱞᱤ ᱤᱭᱟᱹ ᱨᱮᱜᱮ ᱞᱟᱫᱮ ᱠᱟᱛᱮ ᱨᱟᱯᱟᱜ ᱜᱚᱡ ᱠᱟᱭ ᱞᱟᱜᱟᱜᱼᱟ᱾ ᱮᱠᱞᱟ ᱱᱚᱣᱟ ᱠᱟᱛᱷᱟ ᱮ ᱵᱤᱪᱟᱹᱨᱮᱫ ᱛᱟᱦᱮᱱᱟ᱾ ᱢᱮᱱᱠᱷᱟᱱ ᱱᱩᱱᱟᱹᱜ ᱜᱟᱱ ᱡᱚᱛᱚ ᱵᱟᱹᱭ ᱵᱟᱹᱭ ᱛᱮ, ᱵᱟᱹᱭ ᱵᱟᱹᱭ ᱛᱮ ᱡᱚᱠᱷᱚᱱ ᱱᱩᱠᱩ ᱞᱟᱹᱭ ᱤᱫᱤᱭᱟᱫ ᱠᱚᱣᱟ, ᱯᱨᱚᱪᱟᱨ ᱤᱫᱤ ᱠᱮᱫ, ᱨᱟᱡᱟ ᱨᱟᱢᱢᱳᱦᱚᱱ ᱪᱮᱛᱟᱱ ᱨᱮᱦᱚᱸ ᱟᱹᱰᱤ ᱚᱛᱛᱟᱪᱟᱨ ᱪᱟᱞᱟᱣ ᱟᱠᱟᱱᱟ᱾ ᱢᱮᱱᱠᱷᱟᱱ ᱱᱤᱛᱚᱜ ᱚᱱᱟ ᱢᱮᱱᱟᱜᱼᱟ ᱥᱚᱛᱤᱫᱟᱦᱚ ᱯᱨᱚᱛᱷᱟ? ᱜᱟᱹᱭ ᱢᱮᱱᱟ ᱵᱟᱝ, ᱵᱟᱹᱱᱩᱜ ᱟᱱ, ᱪᱟᱵᱟᱣ ᱠᱟᱱᱟ᱾ ᱴᱷᱤᱠ ᱟᱵᱚᱣᱟᱜ ᱥᱚᱢᱟᱡᱽ ᱨᱮᱦᱚᱸ ᱛᱮᱦᱮᱧ ᱚᱱᱟ ᱨᱩᱢᱩᱜ ᱵᱩᱞᱩᱜ, ᱰᱟᱹᱱ ᱰᱟᱸᱰᱚᱢ, ᱦᱤᱸᱥᱟᱹ ᱥᱩᱭᱟᱹ, ᱵᱷᱳᱴ ᱠᱤᱨᱤᱧ ᱟᱹᱠᱷᱨᱤᱧ ᱟᱨ ᱵᱚᱝᱥᱚ ᱯᱚᱨᱚᱢᱯᱚᱨᱟᱭᱚᱱ ᱥᱚᱢᱟᱡᱽ ᱵᱮᱵᱚᱥᱛᱷᱟ, ᱱᱚᱣᱟ ᱫᱚ ᱨᱟᱡᱟ ᱨᱟᱢᱢᱳᱦᱚᱱ ᱪᱮᱫ ᱞᱮᱠᱟ ᱥᱚᱛᱤᱫᱟᱦᱚ ᱯᱨᱚᱛᱷᱟ ᱛᱟᱦᱮᱸ ᱠᱟᱱᱟ, ᱟᱵᱚᱣᱟᱜ ᱥᱚᱢᱟᱡᱽ ᱨᱮᱭᱟᱜ ᱱᱤᱛᱚᱜ ᱱᱚᱣᱟ ᱥᱚᱛᱤᱫᱟᱦᱚ ᱯᱨᱚᱛᱷᱟ ᱠᱟᱱᱟ᱾ ᱱᱚᱣᱟ ᱡᱩᱫᱤ ᱟᱵᱚ ᱵᱟᱵᱚ ᱵᱤᱪᱟᱹᱨᱟ, ᱛᱟᱦᱞᱮ ᱱᱚᱣᱟ ᱦᱚᱸ ᱚᱱᱠᱟ ᱜᱮ ᱟᱵᱚ ᱜᱚᱡ ᱰᱟᱦᱟᱨ ᱥᱮᱫ ᱮ ᱤᱫᱤ ᱵᱚᱱᱟ᱾ ᱱᱤᱛ ᱱᱚᱣᱟ ᱜᱮ ᱨᱟᱡᱟ ᱨᱟᱢᱢᱳᱦᱚᱱ ᱞᱮᱠᱟ ᱥᱟᱞᱠᱷᱟᱱ ᱢᱩᱨᱢᱩ ᱟᱹᱫᱤᱵᱟᱹᱥᱤ ᱥᱚᱢᱟᱡᱽ ᱨᱮᱭᱟᱜ ᱯᱚᱨᱤᱵᱚᱨᱛᱚᱱ ᱞᱟᱹᱜᱤᱫ ᱛᱮ ᱱᱚᱣᱟ ᱯᱟᱹᱣᱲᱤ ᱜᱤᱰᱤ ᱟᱠᱟᱫᱼᱟ᱾ ᱟᱨ ᱛᱮᱦᱮᱧ ᱵᱷᱟᱨᱚᱛ ᱨᱮᱭᱟᱜ ᱯᱟᱸᱪ ᱨᱟᱡᱽ ᱨᱮ ᱟᱹᱰᱤ ᱠᱮᱴᱮᱡ ᱥᱟᱺᱦᱤᱡ ᱱᱚᱣᱟ ᱵᱤᱪᱟᱹᱨ ᱟᱛᱮᱫ ᱟᱹᱛᱩ ᱟᱹᱛᱩ ᱠᱚ ᱪᱟᱞᱟᱜ ᱠᱟᱱᱟ ᱥᱮᱸᱜᱮᱞ ᱠᱟᱹᱢᱤ ᱠᱚ, ᱟᱨ ᱱᱚᱣᱟ ᱠᱚ ᱞᱟᱹᱭ ᱟᱠᱚ ᱠᱟᱱᱟ᱾ ᱱᱚᱣᱟ ᱡᱩᱫᱤ ᱟᱯᱮ ᱞᱮᱠᱟᱱ ᱦᱚᱲ ᱡᱩᱫᱤ ᱯᱮ ᱵᱤᱪᱟᱹᱨᱟ, ᱵᱩᱡᱟ ᱟᱨ ᱱᱚᱣᱟ ᱯᱮ ᱛᱩᱞᱟᱹ ᱡᱚᱠᱷᱟᱭᱟ, ᱛᱟᱦᱞᱮ ᱠᱷᱟᱡ ᱫᱚ ᱯᱚᱨᱤᱵᱚᱨᱛᱚᱱ ᱦᱤᱡᱩᱜᱼᱟ᱾ ᱟᱨ ᱢᱤᱢᱤᱫ ᱠᱟᱛᱮ ᱡᱩᱫᱤ ᱱᱚᱝᱠᱟᱱᱟᱜ ᱵᱟᱵᱚ ᱵᱤᱪᱟᱹᱨᱟ, ᱛᱟᱦᱞᱮ ᱥᱚᱢᱟᱡᱽ ᱯᱚᱨᱤᱵᱚᱨᱛᱚᱱ ᱵᱟᱭ ᱦᱤᱡᱩᱜᱼᱟ᱾ ᱟᱫᱚ ᱱᱚᱝᱠᱟ ᱥᱟᱞᱮ ᱯᱩᱥᱴᱟᱹᱣ ᱥᱟᱺᱦᱤᱡ ᱤᱧ ᱞᱟᱹᱭ ᱤᱫᱤ ᱠᱷᱟᱡ, ᱛᱟᱦᱞᱮ ᱩᱱᱤ ᱟᱹᱰᱤ ᱜᱷᱟᱹᱲᱤᱡ ᱛᱷᱤᱨ ᱠᱟᱛᱮ ᱩᱭᱦᱟᱹᱨᱮᱜᱼᱟᱭ ᱡᱮ ᱱᱚᱣᱟ ᱪᱮᱫ ᱞᱮᱠᱟ ᱦᱩᱭᱩᱜ ᱠᱟᱱᱟ, ᱴᱷᱤᱠ ᱥᱮ ᱵᱟᱝ ᱴᱷᱤᱠ᱾ 5 ᱢᱤᱱᱤᱴ ᱮ ᱩᱭᱦᱟᱹᱨ ᱴᱷᱤᱠ ᱠᱮᱜᱼᱟ, ᱵᱟᱝᱟ, ᱱᱚᱣᱟ ᱴᱷᱤᱠ ᱵᱤᱪᱟᱹᱨ ᱠᱟᱱᱟ᱾ ᱛᱚᱵᱮ ᱩᱱᱟᱹᱜ ᱪᱟᱲ ᱵᱟᱭ ᱦᱩᱭᱩᱜᱼᱟ, ᱩᱱᱤ ᱫᱚᱭ ᱞᱟᱹᱭ ᱠᱟᱜ ᱠᱟᱱᱟ᱾ ᱚᱱᱟ ᱦᱩᱭ ᱵᱟᱭ ᱦᱩᱭᱩᱜᱼᱟ ᱩᱱᱟᱹᱜ ᱪᱟᱲ ᱫᱚ, ᱞᱮᱠᱤᱱ ᱡᱩᱫᱤ ᱡᱚᱛᱚ ᱦᱚᱲ ᱡᱩᱫᱤ ᱵᱚ ᱩᱱᱟᱹᱜ ᱪᱟᱲ ᱵᱚ ᱩᱭᱦᱟᱹᱨᱟ, ᱩᱱᱟᱹᱜ ᱪᱟᱲ ᱵᱚ ᱠᱟᱹᱢᱤᱭᱟ, ᱛᱟᱦᱞᱮ ᱩᱱᱟᱹᱜ ᱪᱟᱲ ᱥᱚᱯᱷᱚᱞᱚᱛᱟ ᱵᱚ ᱧᱟᱢᱟ᱾ ᱞᱮᱠᱤᱱ ᱟᱵᱚ ᱵᱟᱵᱚ ᱩᱭᱦᱟᱹᱨ ᱠᱟᱱᱟ, ᱵᱟᱵᱚ ᱵᱤᱪᱟᱹᱨ ᱠᱟᱱᱟ ᱟᱨ ᱵᱟᱵᱚ ᱠᱟᱹᱢᱤ ᱠᱟᱱᱟ, ᱚᱱᱟᱛᱮ ᱛᱮᱦᱮᱧ ᱟᱵᱚᱣᱟᱜ ᱥᱚᱢᱟᱡᱽ ᱛᱟᱭᱚᱢ ᱥᱮᱫ ᱪᱟᱞᱟᱜ ᱠᱟᱱᱟ᱾ ᱟᱫᱚ ᱟᱞᱮ ᱞᱮ ᱪᱷᱩᱴᱟᱹᱣ ᱠᱟᱱᱟ, ᱥᱩᱫᱷᱩ ᱯᱮ ᱠᱚᱭᱚᱜ ᱠᱟᱞᱮ ᱠᱟᱱᱟ ᱟᱞᱮ, ᱡᱮ ᱩᱱᱠᱩ ᱠᱟᱱᱟ ᱠᱚ᱾ ᱟᱯᱮ ᱦᱚᱸ ᱠᱟᱱᱟ ᱯᱮ ᱥᱚᱢᱟᱡᱽ ᱨᱮᱱ ᱦᱚᱲ, ᱟᱯᱮᱭᱟᱜ ᱦᱚᱸ ᱡᱟᱹᱛᱤ ᱫᱷᱚᱨᱚᱢ ᱫᱚᱨᱠᱟᱨ, ᱟᱯᱮᱭᱟᱜ ᱦᱚᱸ ᱥᱚᱢᱟᱡᱽ ᱫᱚᱨᱠᱟᱨ, ᱟᱯᱮᱭᱟᱜ ᱦᱚᱸ ᱫᱷᱚᱨᱚᱢ ᱠᱳᱰ ᱫᱚᱨᱠᱟᱨ᱾ ᱢᱮᱱᱠᱷᱟᱱ ᱟᱯᱮ ᱠᱚᱭ ᱯᱤᱸᱰᱟᱹ ᱨᱮ ᱫᱩᱲᱩᱵ ᱠᱟᱛᱮ ᱯᱮ ᱢᱮᱱ ᱠᱟᱱᱟ ᱡᱮ ᱩᱠᱩᱨᱭᱟ ᱥᱟᱨᱱᱟ ᱫᱷᱚᱨᱚᱢ ᱧᱟᱢᱚᱜ ᱠᱟᱱᱟ ᱥᱮ ᱵᱟᱝᱟ, ᱩᱠᱩᱨᱭᱟ ᱚᱞᱪᱤᱠᱤ ᱪᱟᱹᱞᱩᱜ ᱠᱟᱱᱟ ᱥᱮ ᱵᱟᱝᱟ᱾ ᱯᱤᱸᱰᱟᱹ ᱨᱮ ᱫᱩᱲᱩᱵ ᱠᱟᱛᱮ ᱫᱚ ᱵᱟᱭ ᱧᱟᱢᱚᱜᱼᱟ᱾ ᱟᱨ ᱢᱤᱫᱴᱮᱱ ᱩᱫᱟᱦᱚᱨᱚᱱ ᱤᱧ ᱮᱢᱟ ᱫᱮᱭᱟ, ᱡᱮ ᱱᱚᱜᱼᱚᱭ ᱥᱟᱱᱛᱟᱞᱤ ᱵᱷᱟᱥᱟ ᱟᱵᱚ 8 ᱥᱤᱰᱩᱞ ᱟᱠᱟᱱᱟ 2003 ᱥᱟᱞ ᱨᱮ, ᱚᱱᱠᱟᱜᱮ ᱟᱢ ᱵᱟᱵᱟ ᱡᱩᱫᱤ 1 ᱵᱤᱜᱷᱟᱹ ᱡᱟᱭᱜᱟᱭ ᱠᱤᱨᱤᱧᱟᱢᱟ, ᱟᱨ ᱚᱱᱟ 1 ᱵᱤᱜᱷᱟᱹ ᱡᱟᱭᱜᱟ 5-10 ᱵᱚᱪᱷᱚᱨ ᱥᱮᱱ ᱠᱟᱛᱮ ᱠᱷᱮᱛ ᱟᱲᱮ ᱨᱮᱢ ᱫᱩᱲᱩᱵ ᱠᱚᱜᱼᱟ, ᱟᱨᱮᱢ ᱢᱮᱱᱟ, "ᱩᱠᱩᱨᱭᱟ ᱱᱚᱣᱟ ᱠᱷᱮᱛ ᱫᱚᱢ ᱪᱟᱥᱚᱜ ᱠᱟᱱᱟ? ᱛᱤᱱᱟᱹᱜ ᱫᱤᱱᱤᱧ ᱫᱩᱲᱩᱵ ᱠᱟᱛᱮᱧ ᱠᱚᱭᱚᱜ ᱟᱢᱟ, ᱪᱟᱥ ᱜᱮ ᱵᱟᱢ ᱪᱟᱥᱚᱜ ᱠᱟᱱ ᱫᱚ?" ᱚᱱᱟ ᱠᱷᱮᱛ ᱫᱚ ᱡᱩᱫᱤ ᱟᱢᱮᱢ ᱜᱟᱹᱭᱛᱤ, ᱠᱩᱰᱤ, ᱰᱟᱹᱝᱨᱤ ᱱᱟᱦᱮᱞ ᱟᱛᱮ ᱡᱩᱫᱤᱢ ᱥᱤᱭᱟ, ᱛᱚᱵᱮ ᱚᱱᱟ ᱨᱮᱭᱟᱜ ᱯᱷᱚᱥᱚᱞ ᱧᱟᱢᱚᱜᱼᱟ᱾ ᱟᱨ ᱚᱱᱟᱢ ᱪᱟᱥ ᱠᱷᱟᱱ ᱫᱚ ᱯᱷᱚᱥᱚᱞᱮᱢ ᱧᱟᱢᱟ, ᱵᱟᱢ ᱪᱟᱥ ᱠᱷᱟᱱ ᱫᱚ ᱯᱷᱚᱥᱚᱞ ᱵᱟᱢ ᱧᱟᱢᱟ᱾ ᱴᱷᱤᱠ ᱚᱱᱠᱟ ᱜᱮ ᱥᱟᱞᱠᱷᱟᱱ ᱢᱩᱨᱢᱩ ᱥᱟᱱᱛᱟᱞᱤ ᱵᱷᱟᱥᱟᱭ ᱥᱮᱞᱮᱫ ᱦᱚᱪᱚ ᱟᱠᱟᱫ ᱵᱚᱱᱟ, ᱢᱮᱱᱠᱷᱟᱱ ᱪᱟᱥ ᱨᱮᱭᱟᱜ ᱫᱟᱭᱤᱛᱛᱚ ᱫᱚ ᱟᱵᱚᱣᱟᱜ ᱠᱟᱱᱟ᱾ ᱟᱵᱚ ᱡᱚᱛᱚ ᱫᱤᱱ ᱱᱚᱣᱟ ᱵᱟᱵᱚ ᱪᱟᱥᱟ, ᱵᱟᱵᱚ ᱵᱤᱪᱟᱹᱨᱟ, ᱵᱟᱵᱚ ᱠᱟᱹᱢᱤᱭᱟ, ᱛᱚᱛᱚ ᱫᱤᱱ ᱱᱚᱣᱟ ᱨᱮᱭᱟᱜ ᱯᱷᱚᱞᱚᱱ ᱵᱟᱝ ᱧᱟᱢᱚᱜᱼᱟ᱾ ᱟᱫᱚ ᱩᱱ ᱥᱮᱭ ᱯᱩᱥᱴᱟᱹᱣ ᱥᱟᱺᱦᱤᱡ ᱵᱩᱡᱷᱟᱹᱣ ᱛᱤᱭᱳᱜ ᱠᱮᱜᱼᱟ ᱠᱤᱱ ᱵᱟᱱᱟ ᱦᱚᱲ ᱜᱮ, ᱟᱨ ᱢᱮᱱ ᱠᱮᱜᱼᱟ ᱠᱤᱱ, "ᱴᱷᱤᱠ ᱟᱪᱷᱮ, ᱱᱚᱣᱟ ᱠᱟᱹᱢᱤ ᱵᱮᱥ ᱠᱟᱹᱢᱤ ᱠᱟᱱ ᱛᱟᱵᱚᱱᱟ, ᱟᱵᱚ ᱡᱚᱛᱚ ᱛᱮᱵᱚ ᱠᱟᱹᱢᱤᱭᱟ᱾" ᱟᱫᱚ ᱢᱟ ᱤᱧ ᱱᱚᱣᱟ ᱟᱵᱚᱣᱟᱜ ᱥᱚᱢᱟᱡᱽ ᱨᱮ ᱵᱟᱵᱚ ᱨᱟᱡᱽᱱᱤᱛᱤᱭᱟ, ᱥᱚᱢᱟᱡᱽ ᱨᱮ ᱨᱟᱡᱽᱱᱤᱛᱤ ᱨᱮᱭᱟᱜ ᱜᱟᱞᱢᱟᱨᱟᱣ ᱵᱟᱵᱚ ᱠᱚᱨᱟᱣᱟ, ᱱᱚᱣᱟ ᱢᱤᱫᱴᱮᱡ ᱯᱚᱨᱤᱵᱚᱨᱛᱚᱱ ᱨᱮᱭᱟᱜ ᱜᱟᱞᱢᱟᱨᱟᱣ ᱨᱮ ᱞᱟᱦᱟᱜ ᱨᱮᱭᱟᱜ ᱱᱚᱣᱟᱧ ᱞᱟᱹᱭᱟᱫ ᱠᱤᱱ ᱠᱷᱟᱡ ᱩᱱᱠᱤᱱ ᱠᱤᱱ ᱵᱚᱫᱚᱞᱮᱱᱟ᱾ ᱟᱫᱚ ᱤᱧ ᱢᱟ ᱱᱚᱣᱟ ᱠᱟᱛᱷᱟᱧ ᱞᱟᱹᱭ ᱠᱮᱜᱼᱟ᱾ ᱢᱟ ᱥᱟᱱᱟᱢ ᱠᱚ ᱡᱚᱦᱟᱨ ᱪᱟᱞ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱜᱼᱟ᱾ ᱡᱚᱦᱟᱨ᱾ ᱦᱮᱸ, ᱡᱚᱦᱟᱨ ᱜᱚᱱᱮᱥ᱾ ᱡᱚᱦᱟᱨ ᱥᱟᱨ᱾ ᱡᱚᱦᱟᱨ᱾ ᱠᱟᱛᱷᱟ ᱛᱮ ᱠᱟᱛᱷᱟ ᱦᱚᱸ ᱵᱟᱲᱟᱭ ᱫᱚᱨᱠᱟᱨ᱾ ᱵᱟᱠᱷᱟᱱ